ᱜᱩᱨᱩ ᱜᱚᱢᱠᱮ ᱥᱟᱱᱛᱟᱲ ᱵᱤᱨᱫᱟᱹᱜᱟᱲ ᱚᱞᱪᱤᱠᱤ ᱚᱞ ᱤᱛᱩᱱ ᱚᱱᱞᱟᱭᱤᱱ ᱠᱞᱟᱥ ᱨᱮ ᱥᱟᱱᱟᱢ ᱠᱚ ᱟᱛᱟᱝ ᱫᱟᱨᱟᱢ᱾ ᱛᱮᱦᱮᱧ ᱫᱚ ᱱᱩᱠᱩ ᱠᱮᱪᱮᱫ ᱟᱲᱟᱝ ᱠᱚ ᱱᱩᱭ ᱨᱟᱦᱟ ᱟᱲᱟᱝ ᱩ ᱛᱮ ᱜᱟᱵᱟᱱ ᱨᱟᱠᱟᱵ ᱠᱟᱛᱮ ᱚᱠᱟ ᱞᱮᱠᱟ ᱟᱲᱟᱝ ᱠᱚ ᱨᱚᱲ ᱠᱚ ᱵᱮᱱᱟᱜ ᱠᱟᱱᱟ, ᱚᱱᱟ ᱵᱚ ᱪᱮᱫᱚᱜᱼᱟ᱾ ᱪᱩ, ᱫᱩ, ᱲᱩ, ᱭᱩ, ᱯᱩ, ᱰᱩ, ᱱᱩ, ᱲᱩ, ᱴᱩ, ᱵᱩ, ᱩ, ᱩ, ᱛᱩ, ᱜᱩ, ᱝᱩ, ᱞᱩ, ᱠᱩ, ᱡᱩ, ᱢᱩ, ᱩ, ᱥᱩ, ᱦᱩ, ᱧᱩ, ᱨᱩ᱾ ᱱᱚᱜᱼᱚᱭ ᱱᱚᱝᱠᱟ ᱱᱚᱣᱟ ᱨᱚᱲ ᱠᱚ ᱟᱲᱟᱝ ᱠᱚ ᱵᱮᱱᱟᱜ ᱠᱟᱱᱟ᱾ ᱱᱩᱭ ᱫᱚᱵᱚ ᱢᱮᱛᱟᱭ ᱠᱟᱱᱟ ᱪᱩ, ᱩᱪ, ᱩᱪᱩ᱾ ᱱᱩᱭ ᱫᱚᱵᱚ ᱢᱮᱛᱟᱭ ᱠᱟᱱᱟ ᱯᱩ, ᱩᱯ, ᱩᱯᱩ᱾ ᱱᱩᱭ ᱫᱚ ᱴᱩ, ᱩᱴ, ᱩᱴᱩ᱾ ᱱᱩᱭ ᱫᱚ ᱛᱩ, ᱩᱛ, ᱩᱛᱩ᱾ ᱱᱩᱭ ᱫᱚ ᱠᱩ, ᱩᱠ, ᱩᱠᱩ᱾ ᱱᱩᱭ ᱫᱚ ᱥᱩ, ᱩᱥ, ᱩᱥᱩ᱾ ᱚᱱᱠᱟᱜᱮ ᱱᱩᱠᱩ ᱠᱚᱦᱚᱸ ᱠᱚ ᱟᱲᱟᱝᱚᱜ ᱠᱟᱱᱟ᱾ ᱟᱵᱚ ᱵᱚ ᱵᱟᱲᱟᱭ ᱟᱠᱟᱫᱼᱟ, ᱠᱮᱪᱮᱫ ᱟᱲᱟᱝ ᱠᱚᱫᱚ ᱟᱠᱚ ᱥᱩᱢᱩᱝ ᱛᱮᱫᱚ ᱵᱟᱝ ᱠᱚ ᱟᱲᱟᱝᱚᱜ ᱠᱟᱱᱟ᱾ ᱩᱱᱠᱩ ᱠᱚ ᱵᱮᱱᱟᱣ ᱤᱫᱤᱜ ᱠᱟᱱᱟ᱾ ᱚᱱᱠᱟᱜᱮ ᱟᱵᱚ ᱵᱟᱲᱟᱭ ᱞᱮᱠ ᱠᱟᱱᱟ, ᱢᱤᱫᱴᱟᱝ ᱟᱹᱲᱟᱹ ᱨᱮ ᱡᱟᱦᱟᱸ ᱛᱤᱱᱟᱹᱜ ᱜᱮ ᱨᱟᱦᱟ ᱟᱲᱟᱝ ᱠᱚ ᱛᱟᱦᱮᱱᱟ, ᱚᱱᱟ ᱟᱹᱲᱟᱹ ᱨᱮᱫᱚ ᱩᱱᱟᱹᱜ ᱜᱚᱴᱟᱝ ᱨᱚᱲ ᱟᱲᱟᱝ ᱛᱮ ᱛᱮᱭᱟᱨ ᱠᱚᱜᱼᱟ᱾ ᱫᱮᱞᱟ ᱵᱚᱱ ᱧᱮᱞᱟ ᱚᱱᱟ ᱠᱚᱫᱚ ᱚᱠᱟ ᱞᱮᱠᱟ᱾ ᱱᱩᱭ ᱵᱚᱱ ᱧᱮᱞᱮᱭᱟ, ᱨᱩ᱾ ᱨᱩ ᱫᱚ ᱢᱤᱫᱴᱟᱝ ᱨᱚᱲ ᱟᱲᱟᱝ ᱠᱟᱱᱟ᱾ ᱚᱱᱠᱟᱜᱮ ᱱᱩᱭ ᱨᱩ ᱨᱮ, ᱨᱩ ᱨᱚᱲ ᱟᱲᱟᱝ ᱨᱮ ᱢᱤᱫᱴᱟᱝ ᱠᱮᱪᱮᱫ ᱟᱲᱟᱝ ᱫᱚ ᱡᱮᱨᱮᱫ ᱮᱭᱟ, ᱮᱱᱠᱷᱟᱱ ᱫᱚ ᱦᱩᱭᱩᱜ ᱠᱟᱱᱟ ᱨᱩᱢ᱾ ᱨᱩᱢ ᱦᱚᱸ ᱢᱤᱫᱴᱟᱝ ᱨᱚᱲ ᱟᱲᱟᱝ ᱠᱟᱱ ᱜᱮᱭᱟᱭ᱾ ᱚᱱᱠᱟᱜᱮ ᱱᱚᱣᱟ ᱨᱩᱢ ᱨᱚᱲ ᱟᱲᱟᱝ ᱟᱵᱚ ᱨᱟᱦᱟ ᱟᱲᱟᱝ ᱩ ᱛᱮᱵᱚ ᱟᱹᱭᱩᱨᱮᱭᱟ, ᱮᱱᱠᱷᱟᱱ ᱟᱹᱲᱟᱹ ᱫᱚ ᱢᱮᱥᱟ ᱠᱟᱛᱮ ᱵᱮᱱᱟᱜ ᱠᱟᱱᱟ ᱩᱨᱩᱢ᱾ ᱩ ᱛᱮ ᱦᱟᱞᱟᱝ ᱨᱟᱠᱟᱵ ᱠᱟᱛᱮ ᱱᱚᱣᱟ ᱨᱩᱢ ᱵᱚ ᱢᱮᱥᱟ ᱠᱮᱫ ᱠᱷᱟᱱ ᱫᱚ ᱟᱹᱲᱟᱹ ᱫᱚ ᱵᱮᱱᱟᱣ ᱮᱱᱟ ᱩᱨᱩᱢ᱾ ᱚᱱᱠᱟᱜᱮ ᱱᱚᱰᱮ ᱵᱚᱱ ᱧᱮᱞᱟ ᱱᱩᱭ ᱥᱩ, ᱩᱥ ᱩᱥᱩ, ᱱᱩᱭ ᱫᱚ ᱢᱤᱫᱴᱟᱝ ᱜᱮ ᱨᱚᱲ ᱟᱲᱟᱝ ᱠᱟᱱᱟ᱾ ᱱᱩᱭ ᱥᱩ ᱨᱮ ᱢᱤᱫᱴᱟᱝ ᱠᱮᱪᱮᱫ ᱟᱲᱟᱝ ᱠᱚ ᱧᱮᱞᱮᱫ ᱜᱮᱭᱟ᱾ ᱮᱱᱠᱷᱟᱱ ᱱᱚᱣᱟ ᱫᱚ ᱦᱩᱭᱩᱜ ᱠᱟᱱᱟ ᱥᱩᱞ᱾ ᱚᱱᱠᱟᱜᱮ ᱱᱚᱣᱟ ᱥᱩᱞ ᱢᱤᱫᱴᱟᱝ ᱨᱚᱲ ᱟᱲᱟᱝ ᱠᱟᱱᱟ᱾ ᱱᱚᱣᱟ ᱥᱩᱞ ᱨᱚᱲ ᱟᱲᱟᱝ ᱩ ᱛᱮᱵᱚ ᱦᱟᱞᱟᱝ ᱨᱟᱠᱟᱵ ᱠᱮᱫᱮ ᱠᱷᱟᱱ ᱟᱹᱲᱟᱹ ᱦᱩᱭᱩᱜ ᱠᱟᱱᱟ ᱩᱥᱩᱞ, ᱩ ᱥᱩᱞ, ᱩᱥᱩᱞ᱾ ᱚᱱᱠᱟᱜᱮ ᱟᱵᱚ ᱵᱚ ᱧᱮᱞᱟ ᱪᱩ, ᱱᱩᱭ ᱪᱩ ᱫᱚ ᱢᱤᱫᱴᱟᱝ ᱨᱚᱲ ᱟᱲᱟᱝ ᱠᱟᱱᱟᱭ᱾ ᱚᱱᱟ ᱥᱟᱶ ᱴᱩ ᱢᱤᱫᱴᱤᱡ ᱨᱚᱲ ᱟᱲᱟᱝ ᱵᱚ ᱧᱮᱞ ᱠᱮᱭᱟ, ᱵᱟᱝ ᱠᱚ ᱢᱮᱥᱟ ᱠᱤᱱᱟ, ᱮᱱᱠᱷᱟᱱ ᱟᱹᱲᱟᱹ ᱦᱩᱭᱩᱜ ᱠᱟᱱᱟ ᱪᱩ ᱴᱩ, ᱪᱩᱴᱩ᱾ ᱚᱱᱠᱟᱜᱮ ᱧᱮᱞᱟᱵᱚᱱ ᱥᱩ ᱢᱤᱫᱴᱟᱝ ᱨᱚᱲ ᱟᱲᱟᱝ ᱠᱟᱱᱟ, ᱚᱸᱰᱮ ᱱᱩ ᱢᱤᱫᱴᱤᱡ ᱨᱚᱲ ᱟᱲᱟᱝ ᱵᱚ ᱢᱮᱥᱟᱭᱮᱭᱟ, ᱮᱱᱠᱷᱟᱱ ᱢᱮᱥᱟ ᱠᱟᱛᱮ ᱟᱹᱲᱟᱹ ᱫᱚ ᱦᱩᱭᱩᱜ ᱠᱟᱱᱟ ᱥᱩ ᱱᱩᱢ, ᱥᱩᱱᱩᱢ᱾ ᱚᱱᱠᱟᱜᱮ ᱧᱮᱞᱟᱵᱚ, ᱱᱩᱭ ᱫᱚ ᱦᱩᱭᱩᱜ ᱠᱟᱱᱟ ᱛᱩᱥ, ᱢᱤᱫᱴᱟᱝ ᱨᱚᱲ ᱟᱲᱟᱝ ᱠᱟᱱᱟᱭ᱾ ᱚᱱᱠᱟᱜᱮ ᱱᱚᱰᱮ ᱵᱚ ᱢᱮᱥᱟᱭᱟ ᱠᱩᱡ, ᱢᱤᱫᱴᱟᱝ ᱨᱚᱲ ᱟᱲᱟᱝ ᱠᱟᱱᱟ᱾ ᱮᱱᱠᱷᱟᱱ ᱢᱮᱥᱟ ᱠᱟᱛᱮ ᱟᱹᱲᱟᱹ ᱦᱩᱭᱩᱜ ᱠᱟᱱᱟ ᱛᱩᱥ ᱠᱩᱡ, ᱛᱩᱥᱠᱩᱡ᱾ ᱱᱚᱜᱼᱚᱭ ᱱᱚᱝᱠᱟ ᱨᱟᱦᱟ ᱟᱲᱟᱝ ᱩ ᱛᱮ ᱜᱟᱵᱟᱱ ᱨᱟᱠᱟᱵ ᱠᱟᱛᱮ ᱟᱹᱲᱟᱹ ᱠᱚ ᱵᱮᱱᱟᱜ ᱠᱟᱱᱟ᱾ ᱟᱨᱦᱚᱸ ᱚᱱᱛᱮ ᱱᱚᱝᱠᱟ ᱜᱮ ᱟᱹᱲᱟᱹ ᱠᱚᱵᱚ ᱵᱮᱱᱟᱣᱟ᱾ ᱢᱟ ᱛᱮᱦᱮᱧ ᱫᱚ ᱱᱤᱱᱟᱹᱜ ᱨᱮᱜᱮᱧ ᱢᱩᱪᱟᱹᱫ᱾